ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱛᱮᱦᱮᱧ ᱫᱚ ᱢᱤᱱᱟᱹᱧᱟ ᱵᱩᱲᱤᱜᱟᱸᱣ ᱦᱟᱭ ᱥᱠᱩᱞ ᱨᱮ, ᱟᱨ ᱱᱚᱰᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱢᱡᱩᱞᱤ ᱟᱧᱪᱚᱞᱤᱠ ᱠᱚᱢᱤᱴᱤ ᱦᱚᱛᱮᱛᱮ ᱢᱤᱫ ᱟᱣᱟᱨᱱᱮᱥ ᱯᱨᱳᱜᱨᱟᱢ ᱦᱩᱭ ᱦᱚᱪᱚᱭ ᱨᱮᱭᱟᱜ ᱜᱚᱴᱟ ᱟᱠᱟᱱᱟ, ᱟᱨ ᱱᱚᱣᱟ ᱯᱨᱳᱜᱨᱟᱢ ᱨᱮᱜᱮ ᱤᱧ ᱦᱚᱧ ᱥᱮᱴᱮᱨ ᱟᱠᱟᱱᱟ᱾ ᱟᱫᱚ ᱫᱮᱞᱟ, ᱱᱚᱣᱟ ᱟᱣᱟᱨᱱᱮᱥ ᱯᱨᱳᱜᱨᱟᱢ ᱪᱮᱫ ᱞᱮᱠᱟ ᱦᱩᱭᱩᱜ ᱠᱟᱱᱟ ᱟᱨ ᱚᱠᱚᱭ ᱠᱚ ᱯᱮᱲᱟ ᱠᱚ ᱥᱮᱴᱮᱨᱚᱜ ᱠᱟᱱᱟ, ᱫᱮᱞᱟ ᱱᱚᱣᱟ ᱨᱮᱭᱟᱜ ᱵᱷᱤᱰᱤᱭᱳ ᱠᱷᱟᱴᱚ ᱛᱮᱵᱚᱱ ᱧᱮᱞ ᱠᱟᱜ ᱨᱮᱜᱮ᱾ ᱱᱚᱜᱼᱚᱭ ᱱᱚᱣᱟ ᱠᱟᱱ ᱜᱮᱭᱟ ᱵᱩᱲᱤᱜᱟᱸᱣ ᱦᱟᱭ ᱥᱠᱩᱞ᱾ ᱛᱚᱵᱮ ᱱᱚᱣᱟ ᱵᱩᱲᱤᱜᱟᱸᱣ ᱥᱠᱩᱞ ᱫᱚ 1947 ᱥᱚᱱ ᱨᱮᱠᱚ ᱥᱛᱷᱟᱯᱚᱱ ᱠᱟᱫᱟ ᱥᱮᱠᱚ ᱥᱴᱟᱨᱴ ᱠᱟᱫᱟ᱾ ᱛᱮᱦᱮᱧᱟᱜ ᱱᱚᱣᱟ ᱟᱣᱟᱨᱱᱮᱥ ᱯᱨᱳᱜᱨᱟᱢ ᱨᱮ ᱢᱤᱢᱤᱫ ᱱᱮᱣᱛᱟ ᱯᱮᱲᱟ ᱫᱚᱠᱚ ᱦᱩᱭᱩᱜ ᱠᱟᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱩᱫᱟᱞᱜᱩᱲᱤ ᱡᱤᱞᱟᱹ ᱵᱟᱹᱭᱥᱤ ᱨᱮᱱ ᱢᱩᱞ ᱢᱟᱹᱡᱷᱤ ᱥᱟᱶᱛᱮ ᱢᱩᱞ ᱯᱟᱨᱟᱱᱤᱠ, ᱟᱨ ᱚᱱᱟ ᱥᱟᱶᱛᱮ ᱱᱚᱣᱟ ᱵᱩᱲᱤᱜᱟᱸᱣ ᱦᱟᱭ ᱥᱠᱩᱞ ᱨᱮᱱ ᱜᱮ ᱢᱟᱨᱟᱝ ᱢᱟᱦᱟᱥᱚᱭ, ᱟᱨ ᱚᱱᱟ ᱥᱟᱶ ᱥᱟᱶᱛᱮ ᱵᱚᱱ ᱧᱮᱞᱮᱭᱟ ᱥᱮᱱᱴᱨᱟᱞ ᱨᱮᱱ ᱥᱮᱠᱨᱮᱴᱟᱨᱤ ᱟᱥᱩ ᱨᱮᱱ, ᱟᱨ ᱤᱱᱟᱹ ᱠᱟᱛᱮ ᱥᱮᱴᱮᱨ ᱢᱮᱱᱟᱭᱟ ᱱᱚᱣᱟ ᱥᱠᱩᱞ ᱨᱮᱱ ᱜᱮ CRC ᱢᱟᱦᱟᱥᱚᱭ, ᱟᱨ ᱚᱱᱟ ᱥᱟᱶᱛᱮ ᱵᱚᱱ ᱧᱮᱞ ᱠᱚᱣᱟ ᱱᱩᱭ ᱟᱥᱩ ᱨᱮᱱ ᱜᱮ ᱢᱤᱢᱤᱫ ᱠᱟᱹᱢᱤᱭᱟᱹ, ᱟᱨᱦᱚᱸ ᱚᱱᱟ ᱥᱟᱶᱛᱮ ᱱᱩᱭ ᱡᱟᱵᱲᱮ ᱴᱚᱞᱟ ᱟᱧᱪᱚᱞᱤᱠ ᱠᱚᱢᱤᱴᱤ ᱨᱮᱱ ᱯᱟᱨᱟᱱᱤᱠ ᱟᱨ ᱟᱥᱩ ᱨᱮᱱ ᱢᱤᱢᱤᱫ ᱠᱟᱹᱢᱤᱭᱟᱹ ᱨᱟᱹᱥᱤᱭᱟᱹ ᱠᱚ, ᱟᱨ ᱚᱱᱟ ᱥᱟᱶᱛᱮ ᱜᱚ ᱵᱟᱵᱟ ᱠᱚ, ᱟᱨ ᱱᱚᱰᱮ ᱠᱚ ᱯᱟᱲᱦᱟᱜ ᱠᱟᱱ ᱜᱤᱫᱽᱨᱟᱹ ᱠᱚᱦᱚᱸ᱾ ᱟᱨ ᱛᱮᱦᱮᱧᱟᱜ ᱱᱚᱣᱟ ᱟᱣᱟᱨᱱᱮᱥ ᱯᱨᱳᱜᱨᱟᱢ ᱫᱚ ᱟᱹᱭᱩᱨ ᱠᱮᱫᱟ ᱟᱢᱡᱩᱞᱤ ᱟᱧᱪᱚᱞᱤᱠ ᱠᱚᱢᱤᱴᱤ ᱨᱮᱱ ᱮᱰᱩᱠᱮᱥᱚᱱ ᱰᱤᱯᱟᱨᱴᱢᱮᱱᱴ ᱨᱮᱱ ᱥᱮᱠᱨᱮᱴᱟᱨᱤ ᱢᱩᱝᱞᱩ ᱴᱩᱰᱩ᱾ ᱱᱤᱭᱟᱹ ᱥᱚᱢᱚᱭ ᱨᱮ ᱟᱭᱟᱜ ᱫᱟᱢᱟᱱᱟᱜ ᱠᱟᱛᱷᱟ ᱫᱚᱦᱚᱭ ᱞᱟᱹᱜᱤᱫ ᱤᱧ ᱱᱤᱭᱟᱹ ᱥᱚᱢᱚᱭ ᱤᱧ ᱮᱢᱟᱫᱮᱭᱟ᱾ ᱛᱮᱦᱮᱧᱟᱜ ᱱᱚᱣᱟ ᱟᱣᱟᱨᱱᱮᱥ ᱯᱨᱳᱜᱨᱟᱢ ᱨᱮ ᱡᱚᱥ ᱠᱟᱛᱷᱟ ᱫᱚᱭ ᱞᱟᱹᱭ ᱠᱮᱫᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱢᱡᱩᱞᱤ ᱟᱧᱪᱚᱞᱤᱠ ᱠᱚᱢᱤᱴᱤ ᱨᱮᱱ ᱥᱚᱦᱚᱫ ᱢᱟᱹᱡᱷᱤ᱾ লগতে আজি এই সজাগতা সভাত উপস্থিত আমাৰ অভিভাৱকসকল, লগতে আমাৰ ছাত্ৰ-ছাত্ৰী, মৰমৰ ছাত্ৰ-ছাত্ৰীসকলক মই সকলোকে মই ধন্যবাদ জ্ঞাপন কৰিছোঁ। আজিৰ এই প্ৰগ্ৰামৰ মূল বিষয় বা আজি যিটো মূল বিষয়বস্তু লৈ আমি আহিছোঁ, এতিয়া খুবেই আজি আনন্দৰ বিষয়। আমি সকলো জানো। ছাত্ৰ-ছাত্ৰীৰ মংগলৰ অৰ্থেই আজি এই এৱাৰনেছ কেম্পটো লৈছে আৰু অভিভাৱকৰ দায়িত্বসমূহ তেওঁলোকে উনুকিয়াই বুলি মানে আহিছে। এৱাৰনেছ কেম্প মানে আপোনালোকে বুজি পায়, সজাগতা শিবিৰ। নিউ এডুকেশ্যন পলিচিত কি কি আহিছে আৰু এই এডুকেশ্যন ডিপাৰ্টমেণ্ট কোনে চলাই আছে, সেইবিলাক অৰ্গেনাইজেশ্যন হৈ পেলাই জনাটো অতি দৰকাৰ, হয়নে নহয়? মই CRCC ষ্টুডেণ্টৰ আধাৰ কাৰ্ড, আধাৰ কাৰ্ড মাষ্ট বি হ'ব লাগিব, তেতিয়া ᱛᱚ ᱚᱱᱟ ᱠᱚ ᱡᱤᱱᱤᱥ ᱟᱯᱮ ᱯᱮ ᱧᱮᱞᱟ ᱟᱨ ᱚᱱᱠᱟ ᱞᱮᱠᱟᱛᱮ ᱜᱤᱫᱽᱨᱟᱹ ᱠᱚ ᱟᱫᱷᱟᱨ ᱠᱟᱨᱰ, ᱯᱟᱱ ᱠᱟᱨᱰ ᱟᱨ ᱢᱟᱛᱮ LP school ᱞᱮᱵᱮᱞ ᱠᱷᱚᱱ ᱜᱮ ᱛᱷᱚᱲᱟ ᱞᱟᱦᱟ ᱧᱚᱜ ᱫᱤᱱ ᱠᱚᱨᱮ ᱟᱵᱚ ᱯᱷᱨᱚᱢ ᱠᱚ ᱮᱢᱟ ᱵᱚᱱ ᱛᱟᱦᱮᱱᱟ ᱥᱮ ᱢᱤᱢᱤᱫ ᱵᱟᱨ ᱢᱟᱦᱟᱥᱚᱭ ᱠᱚ ᱫᱟᱭᱤᱛᱛᱚ ᱠᱚ ᱦᱟᱛᱟᱣ ᱛᱟᱦᱮᱸᱫ ᱡᱮ ᱴᱟᱣᱩᱱ ᱛᱮ ᱤᱫᱤ ᱠᱟᱛᱮ ᱮᱠᱟᱣᱩᱱᱴ ᱠᱚ ᱠᱷᱩᱞᱟᱹᱣ ᱠᱟᱱ ᱛᱟᱦᱮᱱᱟ ᱥᱮ ᱵᱟᱝ? ᱢᱚᱡᱽ ᱯᱟᱨᱥᱮᱱᱴᱮᱡᱽ ᱧᱟᱢ ᱡᱟᱹᱨᱩᱲᱟ᱾ ᱠᱟᱨᱚᱱ ᱢᱚᱡᱽ ᱨᱮᱡᱟᱞᱴ ᱟᱯᱮ ᱥᱟᱱᱛᱟᱲ ᱜᱤᱫᱽᱨᱟᱹ ᱠᱚᱠᱚ ᱟᱹᱜᱩᱭᱮᱫᱟ, ᱚᱱᱟ ᱠᱚ ᱨᱚᱲ ᱡᱮᱢᱚᱱ ᱱᱩᱠᱩ ᱟᱵᱚ ᱥᱚᱢᱟᱡᱽ ᱨᱮᱱ ᱜᱚᱜᱚ ᱵᱟᱵᱟ ᱥᱮ ᱢᱟᱹᱡᱷᱤ ᱯᱟᱨᱟᱱᱤᱠ ᱠᱚ, ᱴᱚᱞᱟ ᱨᱮᱱ ᱡᱚᱛᱚ ᱠᱚ ᱚᱱᱟ ᱫᱟᱭᱤᱛᱛᱚ ᱢᱮᱱᱟᱜ ᱛᱟᱵᱚᱱᱟ᱾ ᱟᱨ ᱯᱟᱲᱦᱟᱜ ᱠᱚᱦᱚᱸ ᱠᱩᱲᱤ ᱛᱚᱵᱮ ᱛᱮᱦᱮᱧᱟᱜ ᱱᱚᱣᱟ ᱟᱣᱟᱨᱱᱮᱥ ᱯᱨᱳᱜᱨᱟᱢ ᱫᱚ ᱱᱮᱰᱮ ᱦᱟᱹᱵᱤᱡ ᱜᱮ ᱛᱟᱦᱮᱸ ᱠᱟᱱᱟ, ᱱᱚᱰᱮ ᱜᱮ ᱢᱩᱪᱟᱹᱫ ᱮᱱᱟ᱾ ᱟᱫᱚ ᱪᱟ ᱵᱤᱥᱠᱩᱴ ᱠᱚᱦᱚᱸ ᱵᱟᱝ ᱵᱮᱵᱚᱥᱛᱷᱟ ᱞᱮᱱᱟ, ᱚᱱᱟᱛᱮ ᱢᱤᱢᱤᱫ ᱜᱚᱴᱮᱡ ᱪᱚᱠᱞᱮᱴ, ᱟᱨ ᱱᱚᱣᱟ ᱪᱚᱠᱞᱮᱴ ᱤᱧ ᱦᱚᱸᱧ ᱟᱛᱟᱝ ᱠᱮᱫᱟ ᱟᱨ ᱤᱧ ᱡᱚᱢ ᱠᱟᱜ ᱨᱮᱜᱮ᱾ ᱢᱟ ᱥᱟᱱᱟᱢ ᱠᱚ ᱡᱚᱦᱟᱨ᱾